ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱥᱮᱨᱮᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱥᱳᱱᱟ ᱧᱮᱞᱮ ᱯᱮ ᱪᱮᱫ ᱞᱮᱠᱟ ᱵᱚᱫᱢᱟᱥᱤᱭᱮᱫᱟᱭ᱾ ᱮ ᱥᱳᱱᱟ, ᱥᱟᱭᱠᱮᱞ ᱨᱮ ᱫᱮᱡᱚᱜ ᱠᱟᱱᱟ, ᱱᱟᱜ ᱠᱷᱟᱱ ᱩᱞᱴᱟᱹᱜ ᱢᱮᱥᱮ, ᱵᱩᱡᱽ᱾ ᱢᱟᱱᱮ ᱦᱟᱱᱛᱮ ᱴᱷᱮᱥ ᱜᱮᱭᱟ, ᱩᱞᱴᱟᱹ ᱨᱮᱱᱟᱜ ᱥᱚᱢᱵᱷᱚᱵᱚᱱᱟ ᱫᱚ ᱵᱟᱹᱱᱩᱜᱼᱟ᱾ ᱛᱟᱨ ᱢᱚᱫᱽᱫᱷᱮ ᱨᱮᱜᱮ ᱡᱩᱫᱤ ᱱᱚᱛᱮ ᱜᱚᱦᱚᱲ ᱜᱚᱜ ᱠᱟᱭ, ᱩᱞᱴᱟᱹᱜ ᱟᱭ᱾ ᱮᱭ, ᱟᱬᱜᱚᱱ ᱢᱮ, ᱥᱟᱭᱠᱮᱞ ᱨᱮ ᱫᱮᱡᱚᱜ ᱞᱟᱹᱜᱤᱫ᱾ ᱞᱟᱸᱫᱟᱭᱮᱫᱟᱭ᱾ ᱟᱨ ᱚᱸᱰᱮ ᱵᱟᱹᱞᱤ ᱪᱟᱞᱟᱣ ᱠᱟᱛᱮ ᱞᱮ ᱫᱚᱦᱚ ᱠᱟᱫᱟ, ᱟᱨ ᱚᱱᱟ ᱫᱷᱟᱨᱮ ᱯᱞᱟᱥᱴᱟᱨ ᱦᱩᱭᱩᱜ ᱠᱟᱱᱟ ᱟᱨᱠᱤ᱾ ᱚᱱᱟ ᱞᱟᱛᱟᱨ ᱫᱷᱟᱨᱮ ᱜᱷᱚᱞᱟ ᱠᱚ ᱮᱢ ᱞᱮᱠᱷᱟᱱ ᱜᱮ ᱱᱚᱣᱟ ᱫᱷᱟᱨᱮ ᱨᱮᱱᱟᱜ ᱠᱟᱹᱢᱤ ᱠᱚᱢᱯᱞᱤᱴᱚᱜᱼᱟ᱾ ᱟᱨ ᱱᱚᱛᱮᱱᱟᱜ ᱫᱚ ᱠᱚᱢᱯᱞᱤᱴ ᱟᱠᱟᱱᱟ᱾ ᱚᱸᱰᱮ ᱴᱩᱠᱩ ᱵᱟᱹᱠᱤ ᱢᱮᱱᱟᱜᱼᱟ ᱠᱟᱹᱴᱤᱡ, ᱟᱨ ᱴᱩᱠᱨᱟᱹ ᱴᱩᱠᱨᱟᱹ ᱠᱟᱹᱢᱤ ᱫᱚ ᱢᱮᱱᱟᱜ ᱜᱮᱭᱟ᱾ ᱮᱸᱰᱮᱠᱷᱟᱱ ᱱᱚᱸᱰᱮ ᱠᱟᱹᱢᱤ ᱦᱩᱭ ᱞᱮᱱᱠᱷᱟᱱ ᱚᱸᱰᱮ, ᱢᱟᱱᱮ ᱚᱱᱟ ᱠᱚᱪᱟ ᱴᱷᱮᱱ ᱡᱟᱦᱟᱸ ᱴᱷᱮᱱ ᱵᱳᱛᱚᱞ ᱧᱮᱞᱚᱜ ᱠᱟᱱᱟ ᱥᱮ, ᱚᱸᱰᱮᱧ ᱪᱩᱞᱦᱟᱹᱭᱟ᱾ ᱟᱫᱚ ᱚᱸᱰᱮ ᱤᱥᱤᱱᱚᱜᱼᱟ ᱫᱟᱠᱟ ᱩᱛᱩ᱾ ᱧᱮᱞ ᱫᱟᱯᱮ ᱯᱷᱟᱸᱠᱟ ᱥᱮᱫ ᱪᱮᱫ ᱞᱮᱠᱟ ᱥᱤᱛᱩᱝ, ᱱᱤᱛᱚᱜ ᱡᱩᱫᱤᱢ ᱪᱚᱸᱫᱟᱭᱟ ᱯᱷᱟᱸᱠᱟ ᱨᱮ ᱪᱮᱫ ᱞᱮᱠᱟ ᱵᱩᱡᱷᱟᱹᱜᱼᱟ᱾ ᱪᱚᱞᱚ, ᱚᱸᱰᱮ ᱜᱮ ᱪᱩᱞᱦᱟᱹᱭ ᱦᱩᱭᱩᱜᱼᱟ᱾ ᱟᱨ ᱵᱟᱨ ᱦᱚᱸ ᱞᱟᱦᱟ ᱛᱮᱫᱚ ᱱᱚᱸᱰᱮ ᱜᱮ ᱪᱩᱞᱦᱟᱹ ᱛᱟᱦᱮᱸ ᱠᱟᱱ ᱛᱟᱞᱮᱭᱟ ᱯᱳᱭᱞᱳ, ᱛᱟᱨᱯᱚᱨᱮ ᱚᱱᱟ ᱵᱟᱹᱞᱤ ᱠᱚ, ᱢᱟᱱᱮ ᱚᱱᱟ ᱵᱟᱹᱞᱤ ᱠᱚ ᱦᱚᱛᱮᱡ ᱛᱮ ᱱᱚᱸᱰᱮ ᱵᱟᱹᱞᱤ ᱞᱮ ᱫᱚᱦᱚ ᱞᱮᱫᱟ ᱚᱱᱟ ᱡᱟᱭᱜᱟ ᱨᱮ᱾ ᱯᱩᱨᱟᱹ ᱟᱹᱰᱤ ᱩᱥᱛᱟᱹᱨ ᱵᱟᱹᱞᱤ ᱛᱟᱦᱮᱸ ᱠᱟᱱ ᱛᱟᱞᱮᱭᱟ᱾ ᱟᱨ ᱯᱷᱟᱸᱠᱟ ᱨᱮ ᱫᱚᱦᱚ ᱞᱮᱠᱷᱟᱱ ᱤᱭᱟᱹᱜᱼᱟ ᱥᱮ, ᱱᱚᱥᱴᱚᱜᱼᱟ, ᱢᱟᱱᱮ ᱫᱟᱜ ᱛᱮ ᱟᱹᱛᱩᱜᱼᱟ, ᱤᱱᱟᱹ ᱦᱚᱛᱮᱡ ᱛᱮ ᱱᱚᱸᱰᱮ ᱜᱮᱞᱮ ᱫᱚᱦᱚ ᱞᱮᱫᱟ᱾ ᱪᱩᱞᱦᱟᱹ ᱢᱩᱞᱦᱟᱹ ᱮᱥᱮᱫ ᱞᱮᱱᱟ, ᱪᱩᱞᱦᱟᱹ ᱨᱮᱱᱟᱜ ᱪᱤᱱᱦᱟᱹ ᱦᱚᱸ ᱫᱤᱥᱟᱹᱜ ᱠᱟᱱᱟ, ᱦᱟᱱᱮ ᱧᱮᱞ ᱯᱮ, ᱠᱷᱟᱨᱟᱝ ᱜᱮᱭᱟ᱾ ᱚᱱᱟ ᱵᱚᱫᱚᱞ ᱛᱮ ᱚᱸᱰᱮ ᱞᱮ ᱪᱩᱞᱦᱟᱹ ᱞᱮᱫᱟ, ᱚᱱᱟ ᱵᱚᱥᱛᱟ ᱠᱚ ᱢᱮᱱᱟᱜᱼᱟ, ᱚᱱᱟ ᱞᱟᱛᱟᱨ ᱨᱮ ᱪᱩᱞᱦᱟᱹ᱾ ᱟᱣ, ᱥᱳᱱᱟ ᱧᱩᱨᱦᱩᱜ ᱠᱟᱱᱟ᱾ ᱟᱨ ᱮᱛᱚ ᱥᱤᱛᱩᱝ ᱠᱟᱱᱟ ᱥᱮ, ᱵᱷᱟᱜᱮ ᱵᱟᱭ ᱵᱩᱡᱷᱟᱹᱜ ᱠᱟᱱᱟ᱾ ᱤᱱᱠᱟᱹᱛᱮ ᱱᱚᱰᱮ ᱥᱳᱱᱟᱧ ᱠᱷᱮᱞ ᱦᱚᱪᱚᱭᱮ ᱠᱟᱱᱟ ᱱᱚᱣᱟ ᱵᱟᱹᱞᱤ ᱜᱟᱫᱟ ᱨᱮᱜᱮ᱾ ᱛᱩᱯᱩᱭ ᱞᱟᱹᱜᱤᱫ ᱤᱧ, ᱫᱚᱢᱮ ᱥᱤᱛᱩᱝ ᱜᱚᱨᱚᱢ ᱵᱩᱡᱷᱟᱹᱜ ᱠᱟᱱᱟ, ᱵᱷᱟᱜᱮ ᱵᱟᱭ ᱵᱩᱡᱷᱟᱹᱜ ᱠᱟᱱᱟ᱾ ᱦᱮᱭ, ᱪᱮ ᱥᱳᱱᱟ ᱛᱩᱯᱩ? ᱥᱳᱱᱟ ᱱᱚᱛᱮ ᱠᱚᱭᱚᱜ ᱢᱮ ᱪᱮ᱾ ᱩᱠᱩ ᱵᱚᱦᱚᱜ ᱩᱠᱩᱞ ᱛᱟᱢ ᱩᱫᱩᱜ ᱛᱟᱢ ᱪᱮ᱾ ᱢᱟ᱾ ᱮᱭ, ᱮ ᱵᱟᱵᱟ᱾ ᱟᱪᱪᱷᱟ, ᱩᱱᱤ ᱞᱟᱜᱟᱭ ᱢᱮ᱾ ᱦᱮᱸ, ᱠᱚᱭᱚᱜ ᱢᱮ᱾ ᱵᱚᱦᱚᱜ ᱩᱠᱩᱞ ᱛᱟᱢ, ᱵᱚᱦᱚᱜ᱾ ᱵᱚᱦᱚᱜ ᱩᱫᱩᱜ ᱛᱟᱢ᱾ ᱮ ᱵᱟᱵᱟ, ᱵᱚᱦᱚᱜ ᱩᱫᱩᱜ ᱛᱟᱢ᱾ ᱩᱠᱩ ᱵᱚᱦᱚᱜ ᱩᱠᱩ ᱛᱟᱢ᱾ ᱩᱱᱤ ᱩᱛᱩ ᱜᱮ ᱵᱟᱭ ᱩᱫᱩᱜ ᱛᱟᱭᱟ ᱯᱷᱳᱱ ᱥᱚᱢᱚᱭ ᱫᱚ᱾ ᱩᱠᱩ ᱛᱟᱢ ᱵᱚᱦᱚᱜ᱾ ᱟᱨ ᱞᱩᱛᱩᱨ ᱩᱠᱩ ᱛᱟᱢ᱾ ᱵᱟᱭ ᱩᱫᱩᱜᱟᱭ ᱥᱮ ᱱᱤᱛᱚᱜ ᱫᱚ᱾ ᱵᱷᱤᱰᱤᱭᱳ ᱥᱚᱢᱚᱭ ᱵᱟᱭ ᱩᱫᱩᱜᱟ᱾ ᱵᱟᱭ ᱩᱫᱩᱜ ᱜᱮᱭᱟ᱾ ᱢᱟᱱᱮ ᱠᱤᱪᱷᱩ ᱠᱤᱪᱷᱩᱭ ᱥᱮᱬᱟ ᱟᱠᱟᱫᱟ, ᱵᱚᱦᱚᱜ ᱠᱚ, ᱞᱩᱛᱩᱨ ᱠᱚ, ᱠᱤᱱᱛᱩ ᱱᱤᱛᱚᱜ ᱫᱚ ᱵᱟᱭ ᱩᱫᱩᱜᱮᱫ ᱛᱟᱭᱟ, ᱪᱮᱫᱟᱜ ᱪᱚ᱾ ᱚᱱᱟᱧ ᱛᱳᱯᱳᱭᱟ, ᱫᱤᱭᱮ ᱤᱧ ᱦᱚᱧ ᱛᱳᱯᱳᱱᱟ᱾ ᱟᱨ ᱡᱟᱢᱟ ᱠᱚ ᱵᱟᱹᱞᱤᱧ ᱠᱚᱪᱞᱟᱣ ᱠᱟᱫᱟ᱾ ᱥᱮᱛᱟᱜ ᱵᱮᱲᱟ ᱵᱟᱵᱟ ᱟᱡ ᱵᱟᱵᱟ ᱢᱮᱨᱚᱢᱮ ᱤᱫᱤ ᱟᱠᱟᱫ ᱠᱚᱣᱟ᱾ ᱢᱟᱱᱮ ᱥᱮᱛᱟᱜ ᱫᱚᱞᱮ ᱨᱩᱴᱤ ᱞᱮ ᱡᱚᱢ ᱞᱮᱫᱟ, ᱫᱟᱠᱟ ᱦᱚᱸᱧ ᱤᱥᱤᱱ ᱟᱠᱟᱫᱟ᱾ ᱨᱩᱴᱤ ᱟᱨ ᱪᱟ ᱡᱚᱢ ᱠᱟᱛᱮ ᱜᱮ ᱟᱡ ᱫᱚᱭ ᱪᱟᱞᱟᱣ ᱮᱱᱟ᱾ ᱞᱟᱹᱭᱫᱟ ᱛᱟᱲᱟᱛᱟᱲᱤᱧ ᱦᱤᱡᱩᱜᱼᱟ ᱮᱸᱰᱮ ᱠᱷᱟᱱ᱾ ᱤᱧ ᱫᱚ ᱢᱤᱫ ᱜᱷᱟᱹᱲᱤᱡ ᱛᱮ ᱠᱚᱪᱞᱟᱜᱼᱟ, ᱨᱚᱦᱚᱲᱚᱜ ᱠᱟᱱᱟ, ᱤᱱᱟᱹ ᱦᱚᱛᱮᱡ ᱛᱮ ᱠᱳᱱᱳ ᱪᱟᱯ ᱵᱟᱹᱱᱩᱜ ᱡᱮ ᱠᱚᱪᱞᱟᱣ ᱜᱮ ᱦᱩᱭᱩᱜᱼᱟ ᱥᱮᱛᱟᱜ ᱨᱮ᱾ ᱱᱤᱛᱚᱜ ᱤᱧ ᱠᱚᱪᱞᱟᱣᱟ ᱟᱨᱤᱧ ᱛᱩᱯᱩᱭ ᱜᱮᱭᱟ ᱥᱮ᱾ ᱢᱟᱱᱮ ᱛᱩᱯᱩ ᱠᱟᱛᱮ ᱞᱟᱦᱟᱧ ᱛᱩᱯᱩᱭᱟ, ᱛᱟᱨᱯᱚᱨᱮ ᱡᱟᱹᱯᱤᱫᱮᱭᱟ, ᱛᱟᱨᱯᱚᱨᱮᱧ ᱠᱚᱪᱞᱟᱣᱟ, ᱵᱟᱝᱠᱷᱟᱱ ᱫᱚ ᱵᱟᱝ ᱜᱟᱱᱚᱜᱼᱟ᱾ ᱱᱚᱜᱼᱚᱭ ᱛᱩᱯᱩ ᱠᱚᱫᱚ ᱦᱩᱭ ᱠᱟᱱ ᱛᱤᱧᱟᱹ᱾ ᱛᱩᱯᱩ ᱠᱚ ᱦᱮᱡ ᱠᱟᱛᱮ ᱥᱮ ᱦᱚᱞᱟ ᱢᱟᱦᱫᱮᱨ ᱠᱷᱚᱱᱤᱧ ᱢᱚᱱᱮᱭᱮᱫᱟ ᱡᱮ ᱛᱩᱲᱤᱧ ᱛᱟᱥᱮᱭᱟ᱾ ᱟᱨ ᱱᱤᱛᱚᱜ ᱤᱧ ᱢᱚᱱᱮ ᱠᱮᱫᱟ ᱛᱟᱥᱮᱭᱟᱹᱧ᱾ ᱦᱚᱞᱟ ᱢᱟᱦᱫᱮᱨ ᱠᱷᱚᱱ ᱜᱤᱧ ᱢᱚᱱᱮᱭᱮᱫᱟ ᱟᱨᱤᱧ ᱦᱤᱲᱤᱧ ᱮᱫᱟ᱾ ᱟᱫᱚ ᱟᱹᱰᱤ ᱩᱥᱛᱟᱹᱨ ᱵᱮᱲᱟᱜ ᱠᱟᱱᱟ, ᱟᱫᱚᱧ ᱩᱭᱦᱟᱹᱨ ᱮᱫᱟ ᱱᱤᱛᱚᱜ ᱫᱚ ᱤᱧ ᱫᱚ ᱥᱚᱢᱚᱭ ᱢᱮᱱᱟᱜ ᱜᱮᱭᱟ, ᱛᱩᱲᱤᱧ ᱛᱟᱥᱮ ᱠᱟᱜ ᱜᱮᱭᱟ ᱥᱮ ᱥᱩᱱᱩᱢ ᱪᱟᱵᱟ ᱦᱮᱡ ᱟᱠᱟᱱ ᱛᱟᱞᱮᱭᱟ᱾ ᱱᱟᱜ ᱠᱷᱟᱱ ᱵᱟᱵᱟ ᱟᱡ ᱵᱟᱵᱟ ᱟᱨᱦᱚᱸ ᱮᱜᱮᱨᱤᱧᱟ, ᱢᱟᱱᱮ ᱪᱟᱵᱟ ᱩᱛᱟᱹᱨᱚᱜ ᱛᱚᱵᱮᱧ ᱞᱟᱹᱭᱟ᱾ ᱢᱟᱱᱮ ᱢᱤᱫ ᱫᱤᱱ ᱵᱟᱨᱥᱤᱧ ᱞᱟᱦᱟ ᱞᱟᱹᱭ ᱞᱮᱠᱷᱟᱱ ᱛᱚᱵᱮ ᱛᱚ ᱢᱟᱱᱮ ᱞᱟᱦᱟ ᱨᱮ ᱦᱤᱡᱩᱜᱼᱟ ᱥᱩᱱᱩᱢ ᱦᱚᱸ, ᱦᱮᱸ ᱵᱟᱝ? ᱟᱡ ᱦᱚᱸ ᱟᱹᱜᱩᱭᱟᱭ᱾ ᱟᱨ ᱵᱟᱹᱧ ᱤᱭᱟᱹ ᱠᱟᱫᱟ᱾ ᱟᱨ ᱥᱩᱱᱩᱢ ᱤᱭᱟᱹ ᱢᱟᱱᱮ ᱛᱩᱲᱤᱧ ᱛᱟᱥᱮ ᱞᱟᱹᱜᱤᱫ ᱛᱚ ᱥᱤᱛᱩᱝ ᱠᱟᱱᱟ, ᱪᱷᱟᱫᱽ ᱨᱮ ᱟᱹᱲᱤᱥ ᱜᱮ ᱵᱩᱡᱷᱟᱹᱜ ᱠᱟᱱᱟ᱾ ᱟᱨ ᱚᱱᱟ ᱢᱟᱫ ᱱᱚᱛᱮ ᱦᱮᱡ ᱟᱠᱟᱱ ᱛᱮ ᱱᱚᱛᱮ ᱢᱟᱱᱮ ᱩᱢᱩᱞ ᱠᱟᱱᱟ ᱠᱟᱹᱴᱤᱡ᱾ ᱛᱚ ᱛᱩᱲᱤᱧ ᱛᱟᱥᱮ ᱜᱚᱫ ᱠᱟᱜ ᱜᱮ ᱛᱟᱲᱟᱛᱟᱲᱤ᱾ ᱵᱟᱵᱟ ᱦᱚᱸ ᱛᱩᱯᱩ ᱥᱟᱯᱷᱟ ᱠᱟᱛᱮᱧ ᱡᱟᱹᱯᱤᱫ ᱠᱮᱫᱮᱭᱟ ᱟᱨ ᱤᱧ ᱦᱚᱸᱧ ᱛᱩᱯᱩᱭᱮᱱᱟ᱾ ᱟᱨ ᱱᱚᱛᱮ ᱨᱮᱯᱮ ᱧᱮᱞ ᱮᱫᱟ, ᱵᱟᱵᱟ ᱟᱡ ᱵᱟᱵᱟᱭ ᱡᱚᱜ ᱮᱫᱟ ᱪᱷᱟᱫᱽ ᱠᱚ ᱟᱨᱠᱤ᱾ ᱥᱤᱲᱤ ᱫᱚᱢᱮ ᱱᱚᱝᱨᱟ ᱞᱮᱱᱟ ᱟᱨ ᱜᱩᱰᱩ ᱟᱹᱲᱤᱥ ᱜᱮᱠᱚ ᱤᱡ ᱞᱮᱫᱟ, ᱜᱚᱴᱟ ᱪᱷᱟᱫᱽ ᱮᱠᱫᱚᱢ ᱯᱮᱨᱮᱡ ᱪᱟᱵᱟ ᱞᱮᱱᱟ ᱟᱨ ᱵᱟᱹᱞᱤ ᱠᱚ᱾ ᱴᱷᱤᱠ ᱴᱷᱟᱠ ᱢᱤᱥᱛᱨᱤ ᱦᱚᱸ ᱵᱟᱠᱚ ᱦᱤᱡᱩᱜ ᱠᱟᱱᱟ, ᱵᱟᱠᱷᱟᱱ ᱠᱟᱹᱢᱤ ᱮᱠᱷᱚᱱᱳ ᱦᱩᱭ ᱠᱚᱜ ᱛᱟᱞᱮ ᱜᱮᱭᱟ᱾ ᱤᱱᱟᱹ ᱛᱮᱫᱚ ᱵᱮᱥᱤ ᱱᱚᱝᱨᱟᱜ ᱠᱟᱱ ᱛᱟᱞᱮᱭᱟ, ᱟᱨᱚ ᱪᱷᱟᱫᱽ ᱥᱮᱫ ᱠᱟᱹᱢᱤ ᱢᱮᱱᱟᱜ ᱜᱮᱭᱟ, ᱟᱨᱦᱚᱸ ᱱᱚᱝᱨᱟᱜᱼᱟ᱾ ᱚᱱᱟ ᱠᱚᱜᱮ ᱡᱚᱜ ᱥᱟᱯᱷᱟᱭᱮᱫᱟᱭ᱾ ᱟᱨ ᱥᱳᱱᱟ ᱫᱚ ᱚᱱᱟ ᱛᱷᱤᱨᱤᱧ ᱫᱩᱲᱩᱵ ᱠᱟᱫᱮᱭᱟ ᱥᱮ, ᱮᱛᱚ ᱵᱚᱫᱢᱟᱥᱤᱭᱮᱫᱟᱭ, ᱮᱠᱫᱚᱢ ᱚᱸᱰᱮᱧ ᱫᱩᱲᱩᱵ ᱪᱤᱠᱟᱹᱭᱮᱫᱟᱢ? ᱟᱨ ᱠᱮᱠ ᱦᱟᱥᱟ ᱠᱚ ᱞᱮᱠᱟ ᱢᱮ᱾ ᱦᱮᱸ, ᱟᱨ ᱠᱮᱠ ᱧᱮᱞ ᱯᱮ ᱪᱮᱫ ᱞᱮᱠᱟ ᱠᱟᱫᱟ, ᱮᱠᱫᱚᱢ ᱦᱟᱥᱟᱭᱮᱫᱟᱭ᱾ ᱦᱟᱥᱟᱭᱮᱫ ᱫᱚ? ᱜᱤᱫᱽᱨᱟᱹ ᱦᱚᱲ ᱥᱮ ᱫᱟᱜ ᱡᱚᱢᱤᱧ ᱞᱮᱠᱟ ᱫᱚ ᱚᱱᱮ ᱤᱭᱟᱹ ᱠᱩᱥᱤᱭᱟᱜᱼᱟ, ᱫᱟᱜ ᱧᱟᱢ ᱞᱮᱠᱷᱟᱱ ᱛᱚ ᱮᱠᱫᱚᱢ᱾ ᱟᱨ ᱚᱸᱰᱮ ᱠᱟᱹᱴᱤᱡ ᱫᱟᱜ ᱛᱟᱦᱮᱸ ᱠᱟᱱᱟ, ᱚᱱᱟᱨᱮ ᱞᱮᱥᱟ ᱪᱟᱵᱟ ᱠᱟᱫᱟᱭ ᱡᱷᱚᱛᱚ, ᱟᱹᱰᱤ ᱪᱮᱦᱨᱟᱭ ᱵᱩᱡᱽ ᱮᱫᱟ ᱡᱟᱹᱱᱤᱡ᱾ ᱟᱨ ᱫᱤᱭᱮ ᱚᱱᱟ ᱯᱚᱨᱮ ᱵᱟᱠᱥᱟ ᱞᱮ, ᱡᱷᱚᱛᱚ ᱵᱟᱠᱥᱟ ᱠᱷᱚᱱ ᱞᱮ ᱛᱩᱫ ᱟᱠᱟᱫᱟ ᱟᱨᱠᱤ, ᱥᱤᱲᱤ ᱞᱟᱛᱟᱨ ᱨᱮ ᱛᱟᱦᱮᱸ ᱠᱟᱱ ᱛᱟᱞᱮᱭᱟ, ᱠᱟᱹᱴᱤᱡ ᱯᱚᱨᱤᱥᱠᱟᱨ ᱦᱩᱭᱩᱜ ᱠᱟᱱᱟ᱾ ᱮᱛᱚ ᱦᱟᱱᱟ ᱱᱚᱣᱟ ᱵᱟᱠᱥᱟ ᱨᱮ ᱛᱟᱦᱮᱸ ᱠᱟᱱᱟ, ᱢᱟᱱᱮ ᱵᱟᱠᱥᱟ ᱛᱟᱭᱚᱢ ᱨᱮᱦᱚᱸ ᱩᱱᱟᱹᱜ ᱜᱮ ᱱᱚᱝᱨᱟ ᱞᱮᱱᱟ᱾ ᱟᱹᱰᱤ ᱫᱤᱱ ᱵᱟᱞᱮ ᱚᱪᱚᱜ ᱟᱠᱟᱫᱟ, ᱵᱟᱞᱮ ᱡᱚᱜ ᱥᱟᱯᱷᱟ ᱟᱠᱟᱫᱟ ᱵᱟᱠᱥᱟ, ᱢᱟᱱᱮ ᱵᱷᱤᱛᱨᱤ ᱨᱮ ᱵᱳᱭ ᱠᱚ, ᱚᱱᱟ ᱠᱚ ᱛᱟᱦᱮᱸ ᱠᱟᱱᱟ, ᱟᱹᱰᱤ ᱠᱤᱪᱷᱩ ᱛᱟᱦᱮᱸ ᱠᱟᱱᱟ᱾ ᱟᱨ ᱵᱟᱯᱞᱟ ᱨᱮᱱᱟᱜ ᱜᱤᱯᱷᱴ ᱠᱚ, ᱚᱱᱟ ᱠᱚ ᱧᱮᱞ ᱫᱟᱯᱮ ᱛᱤᱱᱟᱹᱜ ᱜᱟᱱ ᱵᱳᱭ, ᱢᱟᱱᱮ ᱥᱳᱱᱟ ᱟᱡ ᱵᱟᱵᱟ ᱜᱮ ᱡᱷᱚᱛᱚ ᱵᱳᱭ, ᱵᱟᱱᱟ ᱦᱚᱲᱟᱜ ᱜᱮ, ᱟᱡ ᱠᱟᱠᱩᱣᱟᱜ ᱦᱚᱸ᱾ ᱟᱨ ᱮᱢᱱᱤ ᱮᱴᱟᱜ ᱵᱳᱭ ᱠᱚᱦᱚᱸ ᱢᱮᱱᱟᱜᱼᱟ, ᱜᱚᱞᱯᱷᱚ ᱵᱳᱭ ᱫᱤᱭᱮ, ᱯᱟᱲᱦᱟᱣ ᱵᱳᱭ ᱠᱚ, ᱦᱟᱱᱟ ᱱᱚᱣᱟ ᱵᱳᱭ ᱛᱮ ᱯᱮᱨᱮᱡ ᱪᱟᱵᱟ ᱟᱠᱟᱱᱟ᱾ ᱟᱨ ᱚᱱᱟᱨᱮ ᱧᱮᱞ ᱯᱮ ᱛᱤᱱᱟᱹᱜ ᱜᱟᱱ ᱜᱤᱯᱷᱴ ᱠᱚ ᱢᱮᱱᱟᱜ ᱛᱟᱹᱞᱤᱧᱟ, ᱵᱟᱞᱮ ᱤᱭᱩᱡᱽ ᱠᱟᱫᱟ, ᱩᱱᱟᱹᱜ ᱜᱟᱱ ᱵᱟᱝ ᱤᱭᱩᱡᱚᱜ ᱜᱮᱭᱟ᱾ ᱟᱨ ᱜᱟᱛᱮ ᱫᱚ ᱱᱚᱣᱟ ᱠᱚᱜᱮ ᱠᱚ ᱮᱢᱚᱜ ᱜᱮᱭᱟ ᱵᱮᱥᱤᱨ ᱵᱷᱟᱜᱽ, ᱵᱟᱲᱟᱭ ᱜᱮᱭᱟ ᱯᱮ᱾ ᱟᱨ ᱧᱮᱞ ᱯᱮᱥᱮ ᱛᱤᱱᱟᱹᱜ ᱜᱟᱱ ᱡᱤᱱᱤᱥ, ᱱᱚᱣᱟ ᱠᱚ ᱵᱟᱜᱟᱣ ᱦᱩᱭᱩᱜᱼᱟ᱾ ᱟᱨᱦᱚᱸ ᱥᱳᱱᱟᱭ ᱩᱫᱩᱜ ᱟᱭ ᱠᱟᱱᱟ ᱚᱱᱟ ᱟᱭᱟᱜ ᱥᱳᱭᱮᱴᱟᱨ ᱠᱚ ᱟᱨᱠᱤ, ᱥᱳᱭᱮᱴᱟᱨ ᱠᱚ, ᱜᱤᱫᱽᱨᱟᱹ ᱨᱮᱱᱟᱜ ᱥᱳᱭᱮᱴᱟᱨ ᱠᱚ ᱟᱨ ᱪᱮᱫ ᱠᱚ ᱟᱨᱠᱤ ᱮᱢᱟᱱ ᱛᱮᱢᱟᱱ ᱡᱤᱱᱤᱥ ᱠᱚ ᱢᱮᱱᱟᱜ ᱛᱟᱭᱟ, ᱚᱱᱟ ᱠᱚᱧ ᱩᱫᱩᱜ ᱟᱭ ᱠᱟᱱ ᱛᱟᱦᱮᱸᱫ᱾ ᱤᱧ ᱦᱚᱸ ᱵᱟᱵᱟ ᱟᱡ ᱵᱟᱵᱟᱭ ᱩᱫᱩᱜ ᱟᱭ ᱠᱟᱱ ᱛᱟᱦᱮᱸᱫ᱾ ᱟᱨ ᱚᱱᱟ ᱠᱮᱴᱞᱤ ᱥᱮᱴ ᱤᱧ ᱧᱮᱞᱮᱫ ᱛᱟᱦᱮᱸᱫ ᱟᱨᱤᱧ ᱞᱟᱹᱭᱫᱟ, ᱡᱟᱦᱟᱸᱭ ᱠᱚ ᱮᱢ ᱠᱟᱜ ᱞᱤᱧᱟ ᱩᱱᱠᱩ ᱠᱚ ᱫᱤᱥᱟᱹᱭᱟ ᱡᱩᱫᱤ ᱵᱷᱤᱰᱤᱭᱳ ᱠᱚ ᱧᱮᱞᱮᱫ ᱠᱷᱟᱱ ᱟᱨᱠᱤ᱾ ᱟᱨ ᱵᱟᱠᱥᱟ ᱧᱮᱞ ᱯᱮ ᱪᱮᱫ ᱞᱮᱠᱟ ᱟᱠᱟᱱᱟ, ᱚᱱᱟ ᱫᱷᱟᱨᱮ ᱮᱠᱫᱚᱢ ᱢᱩᱨᱪᱷᱟ ᱟᱠᱟᱱᱟ, ᱵᱟᱞᱮ ᱧᱮᱞ ᱠᱟᱫᱟ ᱟᱹᱰᱤ ᱫᱤᱱ ᱫᱷᱚᱨᱮ ᱢᱮᱱᱟᱜᱼᱟ ᱥᱮ, ᱮᱠᱫᱚᱢ ᱪᱮᱫ ᱤᱧ ᱞᱟᱹᱭᱟ, ᱵᱟᱯᱞᱟ ᱦᱩᱭ ᱠᱟᱱᱟ ᱚᱱᱟ ᱯᱚᱨ ᱠᱷᱚᱱ ᱵᱟᱠᱥᱟ ᱚᱸᱰᱮ ᱜᱮ ᱢᱮᱱᱟᱜᱼᱟ, ᱵᱟᱞᱮ ᱚᱪᱚᱜ ᱠᱟᱫᱟ᱾ ᱫᱤᱭᱮ ᱟᱨ ᱱᱚᱰᱮ ᱧᱮᱞ ᱯᱮ ᱱᱚᱝᱨᱟ, ᱢᱟᱱᱮ ᱜᱩᱰᱩ ᱮᱛᱚ ᱠᱚ ᱤᱭᱟᱹ ᱜᱮᱭᱟ, ᱡᱷᱚᱛᱚ ᱦᱩᱲᱩ ᱚᱱᱛᱮ ᱠᱚ ᱤᱫᱤᱭᱟ, ᱤᱱᱟᱹ ᱦᱚᱛᱮᱡ ᱛᱮ ᱮᱭ ᱚᱵᱚᱥᱛᱷᱟ᱾